ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱛᱤᱦᱤᱧ ᱫᱚ ᱟᱹᱰᱤ ᱜᱚᱨᱚᱵᱽ ᱟᱹᱭᱠᱟᱹᱜ ᱠᱟᱱᱟ, ᱟᱹᱰᱤ ᱨᱟᱹᱥᱠᱟᱹᱧ ᱟᱹᱭᱠᱟᱹᱣ ᱮᱫᱟ᱾ ᱱᱤᱭᱟᱹ ᱠᱷᱟᱹᱛᱤᱨ ᱛᱮ ᱦᱚᱞᱟ ᱢᱟᱫᱽᱫᱷᱚᱢᱤᱠ ᱨᱮᱱᱟᱜ ᱨᱮᱡᱟᱞᱴ ᱟᱣᱩᱴ ᱠᱟᱱᱟ᱾ ᱟᱵᱚ ᱢᱟᱫᱽᱫᱷᱚᱢᱤᱠ ᱨᱮᱱ ᱵᱟᱝᱞᱟ ᱢᱤᱰᱤᱭᱟᱢ ᱨᱮᱱ ᱡᱟᱦᱟᱸᱭ ᱴᱚᱯᱟᱨ ᱠᱚ, ᱱᱩᱠᱩ ᱟᱵᱚ ᱵᱚᱱ ᱧᱮᱞ ᱟᱠᱟᱫ ᱠᱚᱣᱟ ᱴᱤᱵᱷᱤ ᱨᱮ᱾ ᱢᱮᱱᱠᱷᱟᱱ ᱥᱟᱱᱛᱟᱞᱤ ᱢᱤᱰᱤᱭᱟᱢ ᱨᱮᱱᱟᱜ ᱦᱚᱞᱟ ᱢᱤᱫᱴᱮᱱ ᱱᱤᱭᱩᱡᱽ ᱤᱧ ᱠᱚᱨᱟᱣ ᱞᱮᱜᱼᱟ ᱡᱮ ᱥᱟᱱᱛᱟᱞᱤ ᱢᱤᱰᱤᱭᱟᱢ ᱨᱮᱱᱟᱜ ᱠᱷᱚᱵᱚᱨ ᱵᱟᱝ ᱧᱟᱢᱚᱜ ᱠᱟᱱᱟ ᱱᱤᱛ ᱫᱷᱟᱹᱨᱤᱡ ᱛᱮ, ᱚᱠᱚᱭ ᱠᱚ ᱴᱚᱯᱟᱨ ᱠᱟᱱᱟ ᱠᱚ, ᱚᱠᱚᱭ ᱵᱟᱝ ᱠᱟᱱᱟ ᱠᱚ᱾ ᱥᱳᱥᱟᱞ ᱢᱤᱰᱤᱭᱟ ᱨᱮ ᱟᱵᱚ ᱵᱚᱱ ᱧᱮᱞ ᱧᱟᱢ ᱫᱟᱲᱮ ᱠᱟᱫᱟ, ᱯᱷᱮᱥᱵᱩᱠ ᱠᱚᱨᱮ ᱟᱭᱢᱟ ᱦᱚᱲ ᱜᱮᱠᱚ ᱩᱪᱷᱟᱹᱱ ᱟᱠᱟᱫᱟ᱾ ᱢᱮᱱᱠᱷᱟᱱ ᱡᱟᱦᱟᱸᱭ ᱴᱚᱯᱟᱨ ᱠᱟᱱᱟᱭ, ᱩᱱᱠᱩᱣᱟᱜ ᱟᱹᱛᱩᱧ ᱦᱮᱡ ᱟᱠᱟᱱᱟ᱾ ᱵᱟᱸᱠᱩᱲᱟ ᱡᱮᱞᱟ ᱨᱮᱱᱟᱜ ᱱᱚᱣᱟ ᱫᱚ ᱡᱟᱫᱚᱵᱯᱩᱨ ᱟᱹᱛᱩ ᱠᱟᱱᱟ᱾ ᱡᱟᱫᱚᱵᱯᱩᱨ ᱟᱹᱛᱩ ᱨᱮ ᱱᱚᱣᱟ ᱢᱤᱫᱴᱮᱱ ᱧᱩᱛᱩᱢᱟᱱ ᱟᱹᱛᱩ ᱠᱟᱱᱟ᱾ ᱪᱟᱸᱫᱽᱲᱟ ᱨᱮ ᱡᱟᱦᱟᱸᱭ ᱠᱚᱠᱚ ᱯᱟᱲᱦᱟᱜᱼᱟ, ᱡᱟᱦᱟᱸᱭ ᱠᱚ ᱴᱚᱯᱟᱨᱚᱜᱼᱟ, ᱫᱤᱱ ᱠᱟᱞᱚᱢ ᱦᱚᱸ ᱡᱟᱦᱟᱸᱭ ᱴᱚᱯᱟᱨ ᱞᱮᱱᱟ, ᱱᱮᱥ ᱡᱟᱦᱟᱸᱭ ᱴᱚᱯᱟᱨ ᱟᱠᱟᱱᱟ, ᱡᱟᱦᱟᱸᱭ ᱠᱩᱲᱤ ᱜᱤᱫᱽᱨᱟᱹ, ᱩᱱᱠᱩᱣᱟᱜ ᱚᱲᱟᱜ ᱤᱧ ᱦᱮᱡ ᱟᱠᱟᱱᱟ᱾ ᱩᱱᱠᱩ ᱠᱩᱲᱤ ᱡᱟᱦᱟᱸᱭᱟᱜ ᱤᱧ ᱠᱟᱛᱷᱟᱧ ᱞᱟᱹᱭᱫᱟ, ᱩᱱᱠᱩ ᱫᱚᱯᱮ ᱵᱩᱡᱽ ᱠᱮᱫ ᱜᱮᱭᱟ, ᱡᱟᱦᱟᱸᱭ ᱠᱚᱯᱮ ᱧᱮᱞ ᱠᱟᱫᱟ ᱥᱳᱥᱟᱞ ᱢᱤᱰᱤᱭᱟ ᱨᱮ ᱥᱮ ᱥᱟᱱᱛᱟᱞᱤ ᱢᱤᱰᱤᱭᱟᱢ ᱨᱮᱱᱟᱜ ᱡᱟᱦᱟᱸᱭ ᱠᱷᱚᱵᱚᱨ ᱯᱮ ᱦᱟᱛᱟᱣ ᱠᱟᱫᱟ, ᱩᱱᱤ ᱢᱟᱹᱭ ᱛᱟᱠᱚᱣᱟᱜ ᱚᱲᱟᱜ ᱤᱧ ᱦᱮᱡ ᱟᱠᱟᱱᱟ, ᱨᱚᱢᱚᱱᱤ ᱴᱩᱰᱩ᱾ ᱨᱚᱢᱚᱱᱤ ᱴᱩᱰᱩ ᱛᱟᱠᱚ ᱚᱲᱟᱜ ᱤᱧ ᱦᱮᱡ ᱟᱠᱟᱱᱟ᱾ ᱱᱚᱜᱼᱚᱭ ᱯᱮ ᱧᱮᱞ ᱫᱟᱲᱮ ᱛᱟᱵᱚᱱ ᱠᱟᱱᱟ, ᱚᱛᱤ ᱟᱵᱚ ᱡᱟᱦᱟᱸ ᱞᱮᱠᱟ ᱟᱵᱚᱣᱟᱜ ᱚᱲᱟᱜ ᱦᱩᱭᱩᱜᱼᱟ, ᱟᱹᱛᱩ ᱫᱤᱥᱚᱢ ᱨᱮ ᱡᱟᱦᱟᱸ ᱞᱮᱠᱟ ᱟᱵᱚᱣᱟᱜ ᱚᱲᱟᱜ ᱦᱩᱭᱩᱜ ᱛᱟᱵᱚᱱᱟ, ᱚᱱᱠᱟ ᱜᱮ ᱦᱟᱥᱟ ᱨᱮᱱᱟᱜ ᱚᱲᱟᱜ ᱛᱟᱠᱚ, ᱴᱟᱹᱞᱤ ᱨᱮᱱᱟᱜ ᱪᱟᱞ ᱛᱟᱠᱚ᱾ ᱩᱱᱠᱩ ᱚᱲᱟᱜ ᱥᱮᱫ ᱵᱚᱱ ᱵᱚᱞᱚᱜᱼᱟ, ᱩᱱᱠᱩ ᱚᱲᱟᱜ ᱦᱚᱲ ᱥᱟᱶᱛᱮ, ᱟᱡ ᱥᱟᱶᱛᱮ ᱨᱚᱯᱚᱲ ᱦᱩᱭᱩᱜᱼᱟ᱾ ᱫᱮᱞᱟ, ᱠᱮᱢᱮᱨᱟᱢᱮᱱ ᱤᱧ ᱢᱮᱛᱟᱭᱟ, ᱫᱮᱞᱟ ᱦᱤᱡᱩᱜ ᱛᱟᱞᱟᱝ ᱢᱮ᱾ ᱟᱨ ᱱᱚᱜᱼᱚᱭ ᱛᱟᱠᱚ ᱚᱲᱟᱜ ᱛᱟᱠᱚ, ᱱᱚᱜᱼᱚ ᱱᱚᱝᱠᱟ ᱚᱲᱟᱜ ᱛᱟᱠᱚ, ᱵᱟᱠᱷᱳᱞ ᱚᱲᱟᱜ ᱛᱟᱠᱚ, ᱚᱠᱚᱭ ᱠᱚ ᱢᱮᱱᱟᱜ ᱠᱚᱣᱟ ᱦᱟᱸᱜ, ᱧᱮᱞ ᱠᱚᱣᱟ ᱵᱚᱱ᱾ ᱚᱲᱟᱜ ᱨᱮᱜᱮ ᱢᱮᱱᱟᱜ ᱯᱮᱭᱟ ᱵᱟᱝ? ᱱᱩᱭ ᱢᱟᱹᱭ ᱜᱤᱫᱽᱨᱟᱹ, ᱱᱩᱭ ᱦᱟᱸᱜ ᱧᱟᱢ ᱦᱩᱭ ᱠᱟᱱᱟ᱾ ᱱᱩᱭ ᱠᱟᱱᱟᱭ ᱨᱚᱢᱚᱱᱤ ᱴᱩᱰᱩ, ᱥᱮ ᱪᱮᱫ? ᱦᱮᱸ᱾ ᱟᱢ ᱴᱚᱯᱟᱨ ᱠᱟᱱᱟᱢ ᱛᱚ? ᱦᱮᱸ᱾ ᱚᱠᱟ ᱞᱮᱠᱟᱢ ᱟᱴᱠᱟᱨ ᱮᱫᱟ ᱴᱚᱯ ᱠᱟᱛᱮ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ? ᱦᱮᱸ᱾ ᱚᱠᱟ ᱞᱮᱠᱟᱢ ᱯᱟᱲᱦᱟᱣ ᱞᱮᱱᱛᱮ ᱡᱮ ᱟᱢ ᱱᱤᱛ ᱯᱚᱥᱪᱤᱢ ᱵᱟᱝᱞᱟ ᱨᱮ ᱥᱟᱱᱛᱟᱞᱤ ᱢᱤᱰᱤᱭᱟᱢ ᱛᱮᱢ ᱴᱚᱯᱟᱨ ᱟᱠᱟᱱᱟ? ᱛᱤᱱᱟᱹᱜ ᱜᱷᱟᱹᱲᱤᱡ ᱮᱢ ᱯᱟᱲᱦᱟᱜ ᱠᱟᱱ ᱛᱟᱦᱮᱸᱫ? ᱯᱟᱲᱦᱟᱜ ᱠᱟᱱ ᱛᱟᱦᱮᱱᱤᱧ 8-9 ᱜᱷᱚᱱᱴᱟ ᱜᱟᱱ᱾ 8-9 ᱜᱷᱚᱱᱴᱟ? ᱦᱮᱸ᱾ ᱦᱤᱡᱩᱜ ᱥᱮᱱᱚᱜ ᱠᱟᱛᱮᱢ ᱯᱟᱲᱦᱟᱣ ᱟᱠᱟᱱᱟ ᱥᱮ ᱦᱳᱥᱴᱮᱞ ᱨᱮ ᱛᱟᱦᱮᱸ ᱠᱟᱛᱮᱢ ᱯᱟᱲᱦᱟᱣ ᱟᱠᱟᱱᱟ? ᱦᱳᱥᱴᱮᱞ ᱛᱟᱦᱮᱸ ᱠᱟᱛᱮ᱾ ᱦᱳᱥᱴᱮᱞ ᱨᱮ? ᱦᱮᱸ᱾ ᱚᱠᱟ ᱦᱳᱥᱴᱮᱞ ᱨᱮᱢ ᱛᱟᱦᱮᱱ ᱠᱟᱱ ᱛᱟᱦᱮᱸᱫ? ᱪᱟᱸᱫᱽᱲᱟ ᱦᱳᱥᱴᱮᱞ᱾ ᱪᱟᱸᱫᱽᱲᱟ ᱦᱳᱥᱴᱮᱞ ᱨᱮᱜᱮ᱾ ᱦᱮᱸ᱾ ᱢᱟᱦᱟᱥᱚᱭ ᱠᱚ ᱚᱠᱟ ᱞᱮᱠᱟ ᱠᱚ ᱜᱚᱲᱚ ᱜᱚᱯᱚᱲᱚ ᱟᱠᱟᱫ ᱯᱮᱭᱟ? ᱦᱮᱸ, ᱵᱷᱟᱜᱤ ᱠᱚ ᱜᱚᱲᱚ ᱜᱚᱯᱚᱲᱚ ᱟᱠᱟᱫ ᱞᱮᱭᱟ᱾ ᱵᱷᱟᱞᱤ ᱜᱮ? ᱦᱮᱸ᱾ ᱠᱳᱪᱤᱝ ᱢᱳᱪᱤᱝ ᱨᱮᱱᱟᱜ ᱵᱮᱵᱚᱥᱛᱷᱟ ᱛᱟᱦᱮᱸ ᱠᱟᱱᱟ? ᱦᱮᱸ, ᱛᱟᱦᱮᱸ ᱠᱟᱱᱟ᱾ ᱟᱨ ᱚ, ᱡᱟᱹᱥᱛᱤ ᱜᱚᱲᱚ ᱜᱚᱯᱚᱲᱚ ᱫᱚ ᱚᱠᱚᱭ ᱠᱚ ᱮᱢ ᱟᱠᱟᱫ ᱯᱮᱭᱟ? ᱢᱟᱱᱮ ᱚᱲᱟᱜ ᱠᱷᱚᱱᱟᱜ ᱥᱮ ᱥᱠᱩᱞ ᱨᱮ? ᱥᱠᱩᱞ ᱨᱮ᱾ ᱥᱠᱩᱞ ᱨᱮᱜᱮ? ᱦᱮᱸ᱾ ᱟᱢ ᱚᱠᱟ ᱞᱮᱠᱟᱢ ᱟᱹᱭᱠᱟᱹᱣ ᱮᱫᱟ? ᱱᱚᱰᱮ ᱨᱚᱢᱚᱱᱤ ᱨᱮᱱ ᱟᱡ ᱜᱚᱜᱚ ᱢᱮᱱᱟᱭᱟ, ᱱᱩᱭ ᱦᱚᱸᱵᱚᱱ ᱠᱩᱞᱤᱭᱮᱭᱟ᱾ ᱟᱢ ᱚᱠᱟ ᱞᱮᱠᱟᱢ ᱟᱴᱠᱟᱨ ᱮᱫᱟ? ᱟᱢᱨᱮᱱ ᱠᱩᱲᱤ ᱜᱤᱫᱽᱨᱟᱹ ᱱᱤᱛ ᱯᱚᱥᱪᱤᱢ ᱵᱟᱝᱞᱟ ᱥᱮᱨᱟᱣ ᱟᱠᱟᱱᱟᱭ, ᱜᱚᱴᱟ ᱯᱚᱥᱪᱤᱢ᱾ ᱴᱷᱤᱠ ᱜᱮ ᱟᱴᱠᱟᱨ ᱮᱫᱟ᱾ ᱴᱷᱤᱠ ᱜᱮ? ᱨᱟᱹᱥᱠᱟᱹ ᱜᱮ? ᱨᱟᱹᱥᱠᱟᱹ ᱜᱮ, ᱯᱷᱩᱨᱛᱤ ᱜᱮ᱾ ᱟᱪᱪᱷᱟ᱾ ᱢᱚᱱᱮ ᱯᱷᱨᱮᱥ ᱜᱮ ᱵᱩᱡᱩᱜ ᱠᱟᱱᱟ ᱱᱤᱛᱚᱜ ᱫᱚ᱾ ᱟᱨ ᱱᱩᱭ ᱟᱡ ᱵᱟᱵᱟ ᱦᱚᱸ ᱢᱮᱱᱟᱭᱟ, ᱟᱹᱰᱤ ᱨᱟᱹᱥᱠᱟᱹ, ᱟᱹᱰᱤ ᱜᱚᱨᱚᱵᱟᱱ ᱠᱟᱛᱷᱟ ᱠᱟᱱ ᱜᱮᱭᱟ᱾ ᱤᱧ ᱯᱳᱭᱞᱳ ᱨᱮᱜᱤᱧ ᱢᱮᱱ ᱠᱮᱫᱟ᱾ ᱜᱚᱝᱠᱮ, ᱡᱚᱦᱟᱨ ᱜᱮ᱾ ᱡᱚᱦᱟᱨ ᱜᱮ᱾ ᱟᱢ ᱚᱠᱟ ᱞᱮᱠᱟᱢ ᱟᱴᱠᱟᱨ ᱮᱫᱟ? ᱤᱧ ᱴᱷᱤᱠ ᱜᱤᱧ ᱟᱴᱠᱟᱨ ᱮᱫᱟ᱾ ᱴᱷᱤᱠ ᱜᱮ? ᱦᱮᱸ᱾ ᱱᱚᱜᱼᱚᱭ ᱡᱮ ᱠᱩᱲᱤ ᱜᱤᱫᱽᱨᱟᱹᱭ ᱴᱚᱯ ᱠᱮᱫ ᱛᱟᱢᱟ, ᱟᱢᱮᱢ ᱵᱟᱲᱟᱭ ᱠᱟᱱ ᱛᱟᱦᱮᱸᱫ ᱡᱮ ᱤᱧ ᱨᱮᱱ ᱠᱩᱲᱤ ᱜᱤᱫᱽᱨᱟᱹ ᱦᱟᱸᱜ? ᱵᱟᱝ, ᱵᱟᱝ, ᱚᱱᱟ ᱠᱚᱫᱚ ᱵᱟᱲᱟᱭ ᱵᱟᱝ ᱛᱟᱦᱮᱸ ᱠᱟᱱ ᱛᱤᱧᱟᱹ᱾ ᱵᱟᱲᱟᱭ ᱵᱟᱝ ᱛᱟᱦᱮᱸ ᱠᱟᱱᱟ᱾ ᱱᱤᱛᱚᱜ ᱱᱚᱜᱼᱚᱭ ᱵᱟᱲᱟᱭᱚᱜ ᱧᱟᱢ ᱮᱱᱟ ᱡᱮ ᱴᱚᱯ ᱨᱮ ᱦᱮᱡ ᱮᱱᱟ ᱢᱮᱱᱛᱮ᱾ ᱛᱟᱦᱞᱮ ᱴᱚᱯ ᱨᱮ᱾ ᱯᱚᱥᱪᱤᱢ ᱵᱟᱝᱞᱟ ᱥᱮᱨᱟᱣ ᱟᱠᱟᱱᱟᱭ᱾ ᱦᱮᱸ, ᱯᱚᱥᱪᱤᱢ ᱵᱟᱝᱞᱟ ᱥᱮᱨᱟᱣ, ᱛᱟᱦᱞᱮ ᱮᱨᱯᱚᱨ ᱟᱨ ᱪᱮᱥᱴᱟ ᱠᱟᱛᱮ ᱨᱟᱠᱟᱵ ᱞᱟᱹᱜᱤᱫ ᱪᱟᱞᱟᱜ ᱦᱩᱭᱩᱜᱼᱟ᱾ ᱟᱪᱪᱷᱟ, ᱩᱱᱤ ᱥᱟᱶ ᱢᱟ ᱦᱟᱸᱜ ᱵᱚᱱ ᱜᱟᱯᱟᱞ ᱢᱟᱨᱟᱣ ᱜᱮ, ᱱᱩᱭ ᱢᱮᱱᱟᱭᱟ, ᱢᱟᱹᱭ ᱨᱚᱢᱚᱱᱤ ᱢᱮᱱᱟᱭᱟ, ᱚᱱᱟ ᱥᱟᱶ ᱥᱟᱶᱛᱮ ᱱᱩᱭ ᱨᱮᱱ ᱡᱟᱦᱟᱸᱭ ᱠᱟᱹᱨᱤᱜᱚᱞ ᱠᱟᱱᱟᱭ, ᱢᱤᱫ ᱠᱟᱛᱷᱟ ᱛᱮ ᱢᱮᱱ ᱜᱟᱱᱚᱜᱼᱟ, ᱠᱟᱹᱴᱤᱡ ᱠᱷᱚᱱ ᱡᱟᱦᱟᱸᱭ ᱚᱱᱟ ᱚᱞᱚᱜ ᱯᱟᱲᱦᱟᱜ ᱪᱟᱪᱚ ᱠᱟᱫᱮᱭᱟᱭ, ᱩᱱᱤ ᱜᱚᱝᱠᱮ ᱢᱮᱱᱟᱭᱟ, ᱟᱡ ᱠᱟᱠᱟ ᱜᱮ ᱢᱮᱱᱟᱭᱟ᱾ ᱟᱨ ᱱᱩᱭ ᱜᱚᱝᱠᱮᱭᱟᱜ ᱛᱤ ᱛᱮᱜᱮ ᱱᱚᱰᱮ ᱵᱟᱨᱭᱟ ᱵᱟᱨᱭᱟ ᱴᱚᱯᱟᱨ ᱢᱮᱱᱟᱜ ᱠᱤᱱᱟ, ᱟᱨ ᱢᱤᱫᱴᱮᱱ ᱜᱤᱫᱽᱨᱟᱹ ᱦᱟᱸᱜ ᱤᱧ ᱩᱫᱩᱜᱮᱭᱟ᱾ ᱜᱚᱝᱠᱮ, ᱡᱚᱦᱟᱨ ᱜᱮ᱾ ᱡᱚᱦᱟᱨ ᱜᱮ᱾ ᱧᱩᱛᱩᱢ ᱫᱚ? ᱯᱨᱚᱱᱚᱵ ᱠᱩᱢᱟᱨ ᱴᱩᱰᱩ᱾ ᱯᱨᱚᱱᱚᱵ ᱠᱩᱢᱟᱨ ᱴᱩᱰᱩ᱾ ᱟᱢ ᱠᱤᱢ ᱵᱩᱡᱮᱫ ᱛᱟᱦᱮᱸᱫ ᱡᱮ ᱟᱢᱨᱮᱱ ᱵᱷᱟᱹᱭᱡᱤ ᱱᱚᱜᱼᱚ ᱱᱚᱝᱠᱟ ᱢᱤᱫᱴᱮᱱ ᱮ ᱨᱮᱡᱟᱞᱟ? ᱦᱮᱸ, ᱤᱧᱟᱹᱜ ᱟᱥᱟ ᱛᱟᱦᱮᱸ ᱠᱟᱱ ᱛᱤᱧᱟᱹ ᱥᱮᱫᱟᱭ ᱠᱷᱚᱱ ᱜᱮ, ᱡᱚᱠᱷᱚᱱ ᱜᱮ 8 9 ᱠᱷᱚᱱᱮ ᱤᱭᱟᱹᱜ ᱠᱟᱱ ᱛᱟᱦᱮᱸ, ᱛᱚᱠᱷᱚᱱ ᱜᱮ ᱤᱧᱟᱹᱜ ᱢᱤᱫᱴᱟᱝ ᱟᱥᱟ ᱛᱟᱦᱮᱸ ᱠᱟᱱᱟ ᱡᱮ ᱱᱩᱭ ᱜᱤᱫᱽᱨᱟᱹ ᱢᱤᱫ ᱫᱤᱱ ᱦᱤᱞᱳᱜ ᱡᱮ ᱢᱤᱫᱴᱟᱝ ᱥᱴᱮᱱᱰ ᱮ ᱦᱟᱛᱟᱣᱟ᱾ ᱛᱚ ᱱᱚᱣᱟ ᱫᱚ ᱵᱟᱝ ᱟᱥᱟ ᱛᱟᱦᱮᱸ ᱠᱟᱱᱟ ᱛᱮᱦᱮᱧ ᱯᱚᱥᱪᱤᱢ ᱵᱟᱝᱞᱟ ᱨᱮ ᱡᱮ ᱴᱚᱯ ᱮ ᱦᱩᱭᱩᱜᱼᱟ, ᱱᱚᱣᱟ ᱟᱥᱟ ᱛᱟᱦᱮᱸ ᱠᱟᱱᱟ ᱡᱮ 10 ᱴᱚᱯ ᱨᱮ ᱢᱤᱫ ᱫᱷᱟᱣ ᱥᱟᱢᱵᱟᱜᱼᱟ᱾ 10, ᱦᱮᱸ᱾ ᱴᱚᱯ 10 ᱢᱚᱫᱽᱫᱷᱮ ᱨᱮ ᱱᱩᱭ ᱠᱩᱲᱤ ᱜᱤᱫᱽᱨᱟᱹ ᱦᱩᱭᱩᱜᱼᱟ᱾ ᱟᱢ ᱫᱚ ᱚᱠᱟ ᱞᱮᱵᱮᱞ ᱫᱷᱟᱹᱨᱤᱡ ᱮᱢ ᱯᱟᱲᱦᱟᱣ ᱠᱟᱫᱮᱭᱟ? ᱤᱧ ᱫᱚ ᱱᱚᱰᱮ 1 ᱠᱷᱚᱱ 4 ᱯᱚᱨᱡᱚᱱᱛᱚ᱾ 1 ᱠᱷᱚᱱ 4 ᱯᱚᱨᱡᱚᱱᱛᱚ᱾ ᱦᱮᱸ, ᱥᱟᱱᱛᱟᱞᱤ ᱢᱤᱰᱤᱭᱟᱢ ᱛᱮᱜᱮ, ᱚᱱᱟ ᱡᱟᱫᱚᱵᱯᱩᱨ ᱯᱨᱟᱛᱷᱚᱢᱤᱠ ᱵᱤᱫᱽᱫᱟᱞᱚᱭ ᱨᱮᱜᱮ ᱟᱨᱠᱤ᱾ ᱟᱪᱪᱷᱟ, ᱟᱪᱪᱷᱟ, ᱟᱪᱪᱷᱟ᱾ ᱟᱨ ᱤᱧᱟᱹᱜ ᱪᱟᱪᱳ ᱤᱭᱟᱹ ᱛᱮᱜᱮ ᱱᱚᱣᱟ ᱠᱚᱫᱚ᱾ ᱟᱪᱪᱷᱟ, ᱟᱪᱪᱷᱟ᱾ ᱦᱮᱸ᱾ ᱦᱮᱸ᱾ ᱟᱨᱚ ᱱᱚᱝᱠᱟ ᱦᱚᱸᱛᱚ ᱟᱸᱡᱚᱢᱚᱜ ᱠᱟᱱᱟ ᱡᱮ ᱟᱢ ᱢᱚᱛᱚ ᱦᱚᱸ ᱟᱨᱚ ᱱᱤᱭᱟᱹ ᱢᱟᱲᱟᱝ ᱨᱮᱦᱚᱸ ᱡᱟᱦᱟᱸᱭ ᱴᱚᱯᱟᱨ ᱮ ᱛᱟᱦᱮᱸ ᱠᱟᱱᱟ, ᱱᱩᱭ ᱵᱟᱹᱵᱩ ᱵᱚᱱ ᱧᱮᱞ ᱧᱟᱢᱮ ᱠᱟᱱᱟ, ᱩᱱᱤ ᱦᱚᱸ ᱟᱢᱨᱮᱱ ᱥᱴᱩᱰᱮᱱᱴ ᱠᱟᱱ ᱜᱮᱭᱟ? ᱱᱩᱭ ᱦᱚᱸ ᱤᱧ ᱨᱮᱱ ᱥᱴᱩᱰᱮᱱᱴ᱾ ᱱᱩᱭ ᱫᱚ ᱦᱩᱭᱩᱜ ᱠᱟᱱᱟ ᱯᱳᱭᱞᱳ ᱵᱮᱪ᱾ ᱯᱳᱭᱞᱳ ᱵᱮᱪ᱾ ᱦᱮᱸ, ᱟᱨ ᱱᱩᱠᱩ ᱫᱚ ᱦᱩᱭᱩᱜ ᱠᱟᱱᱟ ᱫᱚᱥᱟᱨ ᱵᱮᱪ᱾ ᱫᱚᱥᱟᱨ ᱵᱮᱪ ᱠᱟᱱᱟ᱾ ᱦᱮᱸ, ᱦᱮᱸ, ᱦᱮᱸ᱾ ᱟᱫᱚ ᱛᱤᱱᱟᱹᱜ ᱜᱟᱱ ᱢᱟᱪᱮᱫ ᱢᱮᱱᱟᱜ ᱯᱮᱭᱟ ᱱᱚᱣᱟ ᱥᱠᱩᱞ ᱨᱮ ᱱᱚᱰᱮ? ᱥᱠᱩᱞ ᱨᱮᱫᱚ ᱥᱟᱱᱛᱟᱞᱤ ᱢᱤᱰᱤᱭᱟᱢ ᱨᱮᱫᱚ ᱤᱧ ᱢᱚᱛᱚ ᱜᱮ, ᱟᱨ ᱵᱟᱝᱞᱟ ᱢᱤᱰᱤᱭᱟᱢ ᱨᱮᱱ ᱵᱟᱨᱭᱟ ᱢᱮᱱᱟᱜ ᱠᱤᱱᱟᱹ᱾ ᱵᱟᱝᱞᱟ ᱢᱤᱰᱤᱭᱟᱢ ᱨᱮᱱ ᱵᱟᱨᱭᱟ ᱢᱮᱱᱟᱜ ᱠᱤᱱᱟᱹ᱾ ᱦᱮᱸ᱾ ᱜᱤᱫᱽᱨᱟᱹ ᱛᱤᱱᱟᱹᱜ ᱜᱟᱱ ᱢᱮᱱᱟᱜ ᱠᱚᱣᱟ ᱱᱚᱰᱮ? ᱜᱤᱫᱽᱨᱟᱹ ᱫᱚ ᱴᱳᱴᱟᱞ ᱟᱞᱮ ᱨᱳᱰ ᱥᱮᱱ ᱫᱚ ᱦᱩᱭᱩᱜ ᱠᱟᱱᱟ 43᱾ 43᱾ ᱦᱮᱸ᱾ ᱦᱮᱸ᱾ ᱵᱟᱹᱵᱩ, ᱟᱢ ᱛᱚ ᱫᱤᱱ ᱠᱟᱞᱚᱢᱮᱢ ᱴᱚᱯ ᱞᱮᱜᱼᱟ, ᱟᱢᱟᱜ ᱯᱷᱤᱞᱤᱝᱥ ᱞᱟᱹᱭ ᱛᱟᱢ, ᱟᱢ ᱴᱚᱯ ᱠᱟᱛᱮᱫ ᱚᱠᱟ ᱞᱮᱠᱟᱢ ᱟᱴᱠᱟᱨᱮᱫ ᱛᱟᱦᱮᱸᱫ? ᱤᱧ ᱦᱚᱸ ᱴᱚᱯ ᱠᱟᱛᱮ ᱟᱹᱰᱤ ᱨᱟᱹᱥᱠᱟᱹ ᱟᱨ ᱜᱚᱨᱚᱵᱽ ᱤᱧ ᱟᱴᱠᱟᱨ ᱠᱟᱫᱟ, ᱵᱟᱝᱢᱟ ᱥᱟᱱᱛᱟᱞᱤ ᱢᱤᱰᱤᱭᱟᱢ ᱛᱮ ᱤᱧ ᱦᱚᱸ ᱱᱚᱝᱠᱟᱱ ᱴᱷᱟᱶ ᱨᱤᱧ ᱦᱟᱢᱮᱴ ᱫᱟᱲᱮᱭᱟᱜ ᱛᱟᱦᱮᱱᱟ᱾ ᱟᱨ ᱱᱤᱛ ᱫᱚ ᱚᱠᱟᱨᱮᱢ ᱯᱟᱲᱦᱟᱜ ᱠᱟᱱᱟ? ᱪᱟᱸᱫᱲᱟ ᱠᱚᱭᱞᱟᱥᱚᱦᱚᱨ ᱦᱚᱨᱤᱪᱟᱸᱫ ᱦᱟᱭ ᱥᱠᱩᱞ ᱨᱮᱧ ᱯᱟᱲᱦᱟᱜ ᱠᱟᱱᱟ᱾ ᱪᱮᱫ ᱛᱮᱢ ᱯᱟᱲᱦᱟᱜ ᱠᱟᱱᱟ, ᱥᱟᱭᱮᱱᱥ ᱛᱮ ᱥᱮ ᱟᱨᱴᱥ ᱛᱮ? ᱟᱨᱴᱥ ᱛᱮᱜᱮᱧ ᱯᱟᱲᱦᱟᱜ ᱠᱟᱱᱟ᱾ ᱟᱨᱴᱥ ᱛᱮᱜᱮ᱾ ᱱᱮᱥ ᱚᱠᱟ ᱞᱮᱠᱟᱢ ᱯᱟᱲᱦᱟᱜ ᱠᱟᱱᱟ, ᱢᱟᱱᱮ ᱚᱱᱟ ᱟᱨᱴᱥ ᱛᱮ ᱯᱟᱲᱦᱟᱣ ᱠᱟᱛᱮ ᱛᱤᱱᱟᱹᱜ ᱜᱟᱱ ᱯᱟᱲᱦᱟᱣ ᱠᱚ ᱤᱢᱯᱨᱩᱵᱷ ᱦᱩᱭᱩᱜ ᱠᱟᱱᱟ ᱥᱮ ᱵᱟᱝᱟ? ᱦᱮᱸ, ᱤᱢᱯᱨᱩᱵᱷ ᱦᱩᱭᱩᱜ ᱠᱟᱱ ᱜᱮᱭᱟ᱾ ᱯᱚᱨᱤᱠᱠᱷᱟ ᱦᱩᱭ ᱠᱟᱱᱟ? ᱦᱮᱸ, ᱦᱩᱭ᱾ ᱨᱮᱡᱟᱞᱴ ᱯᱮ ᱧᱟᱢ ᱠᱮᱜᱼᱟ? ᱧᱟᱢ ᱠᱟᱫᱟ᱾ ᱪᱮᱫ ᱞᱮᱠᱟ ᱨᱮᱡᱟᱞᱴ ᱦᱩᱭ ᱠᱟᱱᱟ? ᱨᱮᱡᱟᱞᱴ ᱵᱷᱟᱜᱤ ᱜᱮ ᱦᱩᱭ ᱠᱟᱱᱟ, 80% ᱟᱯ ᱜᱮ ᱦᱩᱭ ᱠᱟᱱᱟ᱾ 80% ᱟᱯ ᱜᱮ ᱦᱩᱭ ᱠᱟᱱᱟ᱾ ᱪᱮᱫ ᱟᱢᱟᱜ ᱫᱚ, ᱟᱢ ᱢᱟᱛᱚ ᱫᱤᱱ ᱠᱟᱞᱚᱢ ᱨᱮᱱ ᱴᱚᱯᱟᱨ ᱠᱟᱱᱟᱢ, ᱟᱫᱚ ᱟᱢᱟᱜ ᱪᱮᱫ ᱦᱩᱭᱩᱜ ᱨᱮᱱᱟᱜ ᱤᱪᱪᱷᱟᱹ ᱢᱮᱱᱟᱜ ᱛᱟᱢᱟ? ᱪᱤᱞᱤᱢ ᱦᱩᱭᱩᱜᱼᱟ? ᱢᱟᱪᱮᱫ ᱜᱚᱢᱠᱮ ᱜᱮ ᱦᱩᱭᱩᱜ ᱨᱮᱱᱟᱜ ᱤᱪᱪᱷᱟᱹ ᱢᱮᱱᱟᱜ ᱛᱤᱧᱟ᱾ ᱢᱟᱪᱮᱫ ᱜᱚᱢᱠᱮ ᱜᱮ᱾ ᱟᱵᱚ ᱵᱚᱱ ᱜᱟᱞᱢᱟᱨᱟᱣ ᱠᱮᱫᱟ᱾ ᱵᱟᱹᱵᱩ, ᱧᱩᱛᱩᱢ ᱫᱚ? ᱞᱚᱠᱷᱤᱱᱫᱨᱚ ᱴᱩᱰᱩ᱾ ᱞᱚᱠᱷᱤᱱᱫᱨᱚ ᱴᱩᱰᱩ, ᱫᱤᱱ ᱠᱟᱞᱚᱢ ᱨᱮᱱ ᱡᱟᱦᱟᱸᱭ ᱴᱚᱯᱟᱨ ᱠᱟᱱᱟᱭ, ᱱᱩᱭ ᱜᱚᱢᱠᱮᱭᱟᱜ ᱛᱤ ᱛᱮᱜᱮ ᱵᱮᱱᱟᱣ ᱜᱤᱫᱽᱨᱟᱹ ᱠᱟᱱᱟᱭ᱾ ᱟᱨᱦᱚᱸ ᱜᱚᱢᱠᱮ ᱠᱚ ᱡᱟᱦᱟᱸᱭ ᱚᱸᱰᱮ ᱠᱚ ᱯᱟᱲᱦᱟᱣ ᱟᱠᱟᱫ ᱠᱚᱣᱟ, ᱱᱤᱥᱪᱚᱭ ᱩᱱᱠᱩᱣᱟᱜ ᱚᱵᱚᱫᱟᱱ ᱢᱮᱱᱟᱜ ᱛᱟᱠᱚᱣᱟ᱾ ᱢᱮᱱᱠᱷᱟᱱ ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱱᱩᱠᱤᱱ ᱫᱚ ᱟᱯᱮᱭᱟᱜ ᱜᱷᱟᱨᱚᱸᱡᱽ ᱨᱮᱱ ᱠᱟᱱ ᱜᱮᱭᱟ ᱠᱤᱱ ᱥᱮ ᱪᱮᱫ, ᱱᱩᱠᱤᱱ ᱜᱤᱫᱽᱨᱟᱹ? ᱦᱮᱸ, ᱱᱩᱠᱤᱱ ᱫᱚ ᱟᱞᱮ ᱜᱷᱟᱨᱚᱸᱡᱽ ᱨᱮᱱ᱾ ᱵᱟᱠᱷᱳᱞ ᱨᱮᱱ ᱠᱟᱱᱟ ᱠᱤᱱ᱾ ᱵᱟᱠᱷᱳᱞ ᱨᱮᱱ᱾ ᱦᱚᱸ᱾ ᱟᱹᱰᱤ ᱜᱚᱨᱚᱵᱽ᱾ ᱱᱩᱭ ᱛᱤᱦᱤᱧ ᱫᱚ ᱱᱩᱭ ᱵᱤᱴᱤ ᱟᱛᱮᱫ ᱱᱟᱦᱟᱜ ᱵᱚᱱ ᱜᱟᱯᱟᱞ ᱢᱟᱨᱟᱜᱼᱟ, ᱱᱩᱭ ᱢᱟᱹᱭ ᱟᱛᱮᱫ᱾ ᱢᱟᱹᱭ, ᱟᱢ ᱪᱮᱫ ᱞᱮᱠᱟ ᱛᱟᱦᱞᱮ ᱯᱟᱲᱦᱟᱣ ᱠᱟᱱ ᱛᱟᱦᱮᱸᱫ ᱯᱮ? 8-10 ᱜᱷᱚᱱᱴᱟᱢ ᱯᱟᱲᱦᱟᱣ ᱠᱟᱱᱟ, ᱱᱚᱣᱟᱢ ᱞᱟᱹᱭ ᱠᱮᱜᱼᱟ᱾ ᱦᱮᱸ, ᱟᱨ ᱯᱟᱲᱦᱟᱜ ᱨᱮᱱᱟᱜ ᱥᱤᱰᱩᱞ ᱚᱠᱟ ᱞᱮᱠᱟ ᱛᱟᱦᱮᱸ ᱠᱟᱱ ᱛᱟᱢᱟ? ᱟᱢ ᱠᱤ ᱢᱚᱱᱮᱭᱮᱫ ᱛᱟᱦᱮᱸᱫ ᱡᱮ ᱤᱧᱤᱧ ᱴᱚᱯᱟ, ᱱᱚᱝᱠᱟ ᱢᱚᱱᱮ ᱛᱟᱦᱮᱸ ᱠᱟᱱ ᱛᱟᱢᱟ? ᱢᱚᱱᱮ ᱫᱚ ᱵᱟᱝ ᱛᱟᱦᱮᱸ ᱠᱟᱱᱟ᱾ ᱟᱫᱚ ᱧᱮᱞ ᱦᱩᱭᱱᱟ ᱡᱮ ᱴᱚᱯ ᱦᱩᱭ ᱠᱟᱱ ᱜᱮᱭᱟ᱾ ᱴᱚᱯ ᱦᱩᱭ ᱠᱟᱱᱟ᱾ ᱚᱠᱟ ᱞᱮᱠᱟᱢ ᱪᱤᱱᱛᱟᱹ ᱵᱷᱟᱵᱽᱱᱟᱭᱮᱫᱟ ᱞᱟᱦᱟ ᱥᱮᱫ, ᱡᱮ ᱪᱮᱫ ᱫᱤᱭᱮ ᱛᱮᱢ ᱯᱟᱲᱦᱟᱜᱼᱟ? ᱞᱟᱦᱟ ᱥᱮᱫ ᱥᱟᱭᱮᱱᱥ ᱛᱮ᱾ ᱥᱟᱭᱮᱱᱥ ᱛᱮ? ᱜᱚᱲᱚ ᱜᱚᱯᱚᱲᱚ ᱧᱟᱢ ᱞᱮᱱᱠᱷᱟᱱ ᱥᱮ ᱚᱠᱟ ᱞᱮᱠᱟ? ᱦᱮᱸ, ᱜᱚᱲᱚ ᱜᱚᱯᱚᱲᱚ ᱧᱟᱢ ᱞᱮᱱᱠᱷᱟᱱ ᱫᱚ ᱥᱟᱭᱮᱱᱥ ᱛᱮᱜᱮ᱾ ᱟᱪᱪᱷᱟ, ᱴᱷᱤᱠ, ᱴᱷᱤᱠ, ᱴᱷᱤᱠ᱾ ᱯᱟᱲᱦᱟᱜ ᱡᱮ ᱱᱚᱜᱼᱚᱭ ᱯᱟᱲᱦᱟᱜ ᱠᱟᱱ ᱛᱟᱵᱮᱱᱟ ᱟᱵᱮᱱ ᱨᱮᱱ ᱜᱤᱫᱽᱨᱟᱹ, ᱟᱫᱚ ᱟᱵᱮᱱ ᱪᱮᱫ ᱞᱮᱠᱟ ᱵᱮᱱ ᱪᱤᱱᱛᱟᱹ ᱵᱷᱟᱵᱽᱱᱟᱭᱮᱫᱟ, ᱛᱤᱱᱟᱹᱜ ᱜᱟᱱ ᱵᱮᱱ ᱯᱟᱲᱦᱟᱣᱮᱭᱟ? ᱯᱟᱲᱦᱟᱣ ᱫᱚ ᱛᱤᱱᱟᱹᱜ ᱜᱟᱱ ᱫᱟᱲᱮᱭᱟᱜᱼᱟ, ᱤᱱ ᱜᱷᱟᱹᱲᱤᱡ ᱫᱚ ᱯᱟᱲᱦᱟᱣ ᱤᱫᱤ ᱦᱚᱪᱚᱭᱮ ᱜᱮ᱾ ᱢᱚᱱᱮ ᱵᱷᱟᱵᱽ ᱫᱚ ᱤᱱᱟᱹ ᱦᱮᱱᱟᱜ ᱛᱟᱹᱞᱤᱧᱟ᱾ ᱦᱮᱸ, ᱦᱮᱸ᱾ ᱮᱠᱷᱚᱱ ᱛᱤᱱ ᱫᱤᱱ ᱚᱠᱟ ᱠᱮᱞᱟᱥ ᱠᱚ ᱨᱟᱠᱟᱵ ᱪᱟᱞᱟᱜᱼᱟ, ᱚᱱᱟ ᱵᱷᱟᱵᱽ ᱫᱚ ᱧᱮᱞ ᱤᱫᱤ ᱜᱮ ᱦᱩᱭᱩᱜᱼᱟ᱾ ᱟᱢᱮᱢ ᱚᱞᱚᱜ ᱯᱟᱲᱦᱟᱣ ᱠᱟᱱ ᱛᱟᱵᱚᱱᱟ ᱥᱮ ᱵᱟᱝ? ᱵᱟᱝ, ᱵᱟᱝ, ᱤᱧ ᱫᱚ ᱵᱟᱹᱧ ᱚᱞᱚᱜ ᱯᱟᱲᱦᱟᱣ᱾ ᱵᱟᱝ᱾ ᱪᱮᱫ ᱠᱚᱢ ᱪᱤᱠᱟᱹᱭᱟ? ᱤᱧ ᱫᱚ ᱩᱱᱫᱤᱱ ᱰᱟᱝᱨᱤ ᱠᱚᱧ ᱜᱩᱯᱤ ᱵᱟᱲᱟᱭ ᱠᱟᱱ ᱛᱟᱦᱮᱱᱟ, ᱛᱟᱨᱯᱚᱨ ᱱᱤᱛᱚᱜ ᱫᱚ ᱚᱱᱠᱟ ᱪᱟᱥ ᱠᱟᱹᱢᱤ ᱠᱚᱨᱮ, ᱤᱭᱟᱹ ᱠᱟᱹᱢᱤ ᱠᱚ᱾ ᱟᱪᱪᱷᱟ᱾ ᱱᱟᱞᱦᱟ ᱠᱟᱹᱢᱤ ᱠᱚ ᱦᱩᱭᱩᱜᱼᱟ᱾ ᱟᱵᱚ ᱵᱚᱱ ᱟᱸᱡᱚᱢ ᱫᱟᱲᱮᱭᱟᱜ ᱠᱟᱱ ᱜᱮᱭᱟ, ᱱᱚᱰᱮ ᱟᱡ ᱠᱟᱠᱟ ᱢᱮᱱᱟᱭᱟ, ᱱᱩᱭᱟᱜ ᱜᱟᱭᱤᱰ ᱛᱮᱜᱮ ᱟᱡ ᱮ ᱚᱞᱚᱜ ᱯᱟᱲᱦᱟᱣ ᱠᱟᱱᱟ᱾ ᱟᱡ ᱵᱟᱵᱟ ᱢᱟ ᱦᱟᱸᱜ ᱮ ᱢᱮᱱᱫᱟ ᱚᱞᱚᱜ ᱯᱟᱲᱦᱟᱜ ᱢᱟ ᱵᱟᱭ ᱵᱟᱲᱟᱭ, ᱟᱡ ᱵᱟᱵᱟ ᱢᱟ ᱰᱟᱝᱨᱤ ᱠᱚᱭ ᱜᱩᱯᱤ ᱠᱚᱣᱟ᱾ ᱟᱨ ᱜᱚᱜᱚ ᱦᱚᱲ, ᱚᱲᱟᱜ ᱨᱮᱱ ᱜᱚᱜᱚ ᱦᱚᱲ ᱛᱟᱦᱚᱞᱮ ᱪᱮᱫ ᱪᱤᱠᱟᱹᱭᱟ? ᱩᱱᱤ ᱦᱚᱸ ᱚᱲᱟᱜ ᱠᱚᱨᱮ ᱜᱮᱭ ᱛᱟᱦᱮᱱᱟ᱾ ᱚᱲᱟᱜ ᱠᱚᱨᱮ? ᱦᱮᱸ, ᱚᱲᱟᱜ ᱠᱚᱨᱮᱱᱟᱜ ᱠᱟᱹᱢᱤ ᱜᱮ᱾ ᱟᱪᱪᱷᱟ᱾ ᱮᱴᱟᱜ ᱥᱮᱫ ᱫᱚ ᱠᱟᱹᱢᱤ ᱠᱚᱫᱚ ᱵᱟᱭ ᱤᱭᱟᱹ ᱫᱟ᱾ ᱛᱟᱦᱞᱮ ᱢᱟᱹᱭ, ᱟᱢ ᱱᱚᱰᱮ ᱜᱮᱢ ᱯᱟᱲᱦᱟᱜᱼᱟ, ᱱᱚᱣᱟ ᱥᱠᱩᱞ ᱨᱮᱜᱮ, ᱥᱮ ᱟᱨᱚ ᱮᱴᱟᱜ ᱥᱠᱩᱞ ᱥᱮᱫ ᱮᱢ ᱩᱭᱦᱟᱹᱨ ᱵᱷᱟᱹᱵᱤᱛ ᱮᱫᱟ? ᱦᱮᱸ, ᱱᱚᱣᱟ ᱥᱠᱩᱞ ᱨᱮᱜᱮ᱾ ᱱᱚᱣᱟ ᱥᱠᱩᱞ ᱨᱮᱜᱮ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ ᱠᱟᱛᱮᱫ ᱪᱮᱫ ᱦᱚᱸ ᱵᱟᱝ ᱪᱤᱠᱟ ᱜᱟᱱᱚᱜᱼᱟ, ᱱᱚᱝᱠᱟᱱ ᱦᱚᱲᱟᱜ ᱡᱟᱦᱟᱸ ᱵᱷᱩᱞ ᱫᱷᱟᱨᱚᱱᱟ ᱢᱮᱱᱟᱜ ᱛᱟᱠᱚᱣᱟ, ᱱᱚᱣᱟ ᱠᱚ ᱵᱟᱹᱭ ᱵᱟᱹᱭ ᱛᱮ ᱨᱟᱹᱯᱩᱫ ᱪᱟᱞᱟᱜ ᱠᱟᱱᱟ᱾ ᱟᱨ ᱱᱚᱜᱼᱚᱭ ᱛᱚ ᱧᱮᱞ ᱠᱮᱫ ᱛᱟᱵᱚᱱᱟᱯᱮ, ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮᱫ ᱱᱩᱭ ᱢᱟᱹᱭ ᱯᱚᱥᱪᱤᱢ ᱵᱟᱝᱞᱟ ᱨᱮ ᱴᱚᱯᱟᱨ ᱟᱠᱟᱱᱟ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮᱫ᱾ ᱟᱨ ᱦᱚᱸᱜᱼᱚᱭ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱱᱩᱠᱩ ᱚᱲᱟᱜ ᱨᱮᱱᱟᱜ ᱚᱵᱚᱥᱛᱷᱟ, ᱮᱱᱛᱮ ᱨᱮᱦᱚᱸ ᱱᱩᱭ ᱱᱩᱱᱟᱹᱜ ᱢᱚᱡᱽ ᱮ ᱚᱞᱚᱜ ᱯᱟᱲᱦᱟᱣ ᱠᱟᱱᱟ᱾ ᱟᱨ ᱥᱟᱶ ᱥᱟᱶᱛᱮ ᱱᱚᱜᱼᱚ ᱱᱚᱝᱠᱟᱱᱟᱜ ᱟᱨᱚ ᱱᱟᱯᱟᱭ ᱱᱟᱯᱟᱭ ᱵᱷᱤᱰᱤᱭᱳ ᱧᱟᱢ ᱞᱟᱹᱜᱤᱫ ᱛᱮ ᱫᱟ ᱦᱩᱞ ᱱᱤᱭᱩᱡᱽ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱠᱮᱢᱨᱟ ᱨᱮ ᱤᱧ ᱥᱟᱶᱛᱮ ᱚᱡᱤᱛ ᱠᱤᱥᱠᱩ, ᱵᱟᱸᱠᱩᱲᱟ᱾